ᱟᱥᱟᱢ ᱨᱮᱭᱟᱜ ᱵᱤᱦᱟᱞᱤ ᱨᱮᱱ ᱢᱤᱫ ᱦᱚᱲ ᱠᱟᱹᱢᱤ ᱫᱤᱥᱚᱢ ᱪᱟᱞᱟᱜ ᱚᱠᱛᱚ ᱨᱮᱞ ᱜᱟᱹᱰᱤ ᱠᱷᱚᱱᱮ ᱟᱫ ᱟᱠᱟᱱᱟ᱾ ᱟᱥᱟᱢ ᱯᱷᱳᱠᱟᱥ ᱨᱮᱱ ᱥᱟᱱᱟᱢ ᱧᱮᱞᱮ ᱠᱚ, ᱛᱮᱦᱮᱧ ᱤᱧ ᱵᱟᱰᱟᱭ ᱦᱚᱪᱚᱭᱮᱫ ᱯᱮᱭᱟ, ᱠᱳᱨᱳᱱᱟ ᱠᱟᱠᱷᱟᱱ ᱛᱮ ᱟᱥᱟᱢ ᱨᱮ ᱞᱚᱠᱰᱟᱣᱩᱱ ᱦᱩᱭ ᱞᱮᱱᱟ ᱟᱨ ᱢᱤᱫ ᱵᱟᱨ ᱦᱚᱲ ᱠᱚᱫᱚ ᱞᱚᱠᱰᱟᱣᱩᱱ ᱠᱟᱠᱷᱟᱱ ᱛᱮ ᱟᱹᱰᱤ ᱢᱩᱥᱠᱤᱞᱟᱜ ᱨᱮᱠᱚ ᱯᱟᱲᱟᱣ ᱞᱮᱱᱟ᱾ ᱟᱠᱚᱨᱮᱱ ᱚᱲᱟᱜ ᱯᱷᱮᱢᱮᱞᱤ ᱠᱚ ᱪᱟᱞᱟᱣ ᱵᱟᱱᱟᱣ ᱠᱚ ᱞᱟᱹᱜᱤᱫ ᱟᱹᱰᱤ ᱟᱭᱢᱟ ᱞᱮᱠᱟᱱᱟᱜ ᱚᱥᱩᱵᱤᱫᱷᱟ ᱨᱮᱠᱚ ᱯᱟᱲᱟᱣ ᱞᱮᱱᱛᱮ ᱢᱤᱫ ᱵᱟᱨ ᱦᱚᱲ ᱫᱚ ᱵᱟᱨᱦᱮ ᱫᱤᱥᱚᱢ ᱠᱟᱹᱢᱤ ᱨᱳᱡᱽᱜᱟᱨ ᱞᱟᱹᱜᱤᱫ ᱪᱟᱞᱟᱜ ᱞᱟᱹᱜᱤᱫ ᱦᱚᱸᱠᱚ ᱵᱟᱫᱽᱫᱷᱚ ᱞᱮᱱᱟ᱾ ᱚᱱᱟ ᱛᱮᱜᱮ ᱵᱤᱦᱟᱞᱤ ᱵᱤᱫᱷᱟᱱ ᱥᱚᱵᱷᱟ ᱞᱟᱛᱟᱨ ᱨᱮ ᱢᱮᱱᱟᱜ ᱠᱩᱦᱤᱭᱟᱨ ᱵᱟᱲᱤ ᱵᱟᱝᱜᱟᱞᱤ ᱵᱚᱥᱛᱤ ᱨᱮᱱ ᱱᱤᱨᱢᱚᱞ ᱜᱚᱲ ᱧᱩᱛᱩᱢᱟᱱ ᱢᱤᱫ ᱦᱚᱲ ᱫᱚ ᱱᱚᱣᱟ ᱪᱟᱸᱫᱳ ᱜᱮ 8 ᱛᱟᱹᱨᱤᱠᱷ ᱨᱮ ᱚᱲᱟᱜ ᱠᱷᱚᱱ ᱚᱰᱚᱝ ᱮᱱᱟᱭ ᱵᱟᱝᱜᱟᱞᱳᱨ ᱪᱟᱞᱟᱜ ᱞᱟᱹᱜᱤᱫ᱾ ᱪᱟᱞᱟᱜ ᱚᱠᱛᱚ 2 ᱫᱤᱱ ᱦᱟᱹᱵᱤᱡ ᱫᱚ ᱟᱠᱚᱨᱮᱱ ᱯᱷᱮᱢᱮᱞᱤ ᱛᱩᱞᱩᱡ ᱡᱳᱜᱟᱡᱳᱜᱽ ᱛᱟᱦᱮᱸ ᱠᱟᱱ ᱛᱟᱭᱟ, ᱢᱮᱱᱠᱷᱟᱱ ᱛᱮᱥᱟᱨ ᱫᱤᱱ ᱦᱤᱞᱳᱜ ᱠᱷᱚᱱ ᱫᱚ ᱩᱱᱤᱭᱟᱜ ᱡᱟᱦᱟᱱ ᱡᱳᱜᱟᱡᱳᱜᱽ ᱜᱮ ᱵᱟᱝ ᱠᱚ ᱧᱟᱢᱮᱫ ᱠᱟᱱ ᱛᱟᱭᱟ ᱥᱮ ᱟᱡ ᱦᱚᱸ ᱵᱟᱭ ᱡᱳᱜᱟᱡᱳᱜᱮᱫ ᱠᱟᱱᱟ᱾ ᱚᱱᱟᱛᱮ ᱱᱤᱨᱢᱚᱞ ᱜᱚᱲ ᱨᱮᱱ ᱯᱷᱮᱢᱮᱞᱤ ᱠᱚᱫᱚ ᱟᱹᱰᱤ ᱪᱤᱱᱛᱟᱹ ᱨᱮ ᱢᱮᱱᱟᱜ ᱠᱚᱣᱟ᱾ ᱩᱯᱟᱹᱭ ᱵᱟᱝᱛᱮ ᱱᱤᱨᱢᱚᱞ ᱜᱚᱲ ᱨᱮᱱ ᱯᱷᱮᱢᱮᱞᱤ ᱠᱚᱫᱚ ᱟᱥᱟᱢ ᱨᱮᱭᱟᱜ ᱵᱤᱥᱱᱟᱛᱷ ᱡᱤᱞᱟᱹ ᱡᱤᱧᱡᱤᱭᱟ ᱛᱷᱟᱱᱟ ᱥᱟᱶᱛᱮ ᱵᱟᱝᱜᱟᱞᱳᱨ ᱨᱮᱭᱟᱜ ᱢᱤᱫ ᱛᱷᱟᱱᱟ ᱨᱮᱦᱚᱸ FIR ᱠᱚ ᱮᱢ ᱟᱠᱟᱫᱟ᱾ ᱢᱮᱱᱠᱷᱟᱱ ᱫᱚ ᱩᱱᱤᱭᱟᱜ ᱥᱮ ᱩᱱᱤ ᱨᱮᱱ ᱯᱷᱮᱢᱮᱞᱤ ᱠᱚᱫᱚ ᱱᱤᱛ ᱦᱟᱹᱵᱤᱡ ᱛᱮ ᱚᱠᱟᱴᱟᱜ ᱠᱷᱚᱵᱚᱨ ᱜᱮ ᱵᱟᱝ ᱠᱚ ᱧᱟᱢ ᱟᱠᱟᱫ ᱛᱮ ᱱᱤᱨᱢᱚᱞ ᱜᱚᱲ ᱨᱮᱱ ᱯᱷᱮᱢᱮᱞᱤ ᱠᱚᱫᱚ ᱟᱹᱰᱤ ᱪᱤᱱᱛᱟᱹ ᱨᱮ ᱢᱮᱱᱟᱜ ᱠᱚᱣᱟ᱾ পৰা ওলাই যোৱা অৰুণ আৰু হেৰি উত্তম গড় কাম কৰিব যাম বুলি ওলাই গৈছে। ক'লে? বেংগলৰ। কিমান তাৰিখে? ইয়াৰ ঘৰৰ পৰা 8 তাৰিখে গৈছে, ৰঙিয়াৰ পৰা 9 তাৰিখত গৈছে। অ, তাৰপিছত? তেতিয়া মোৰ লগত কথা পাতি আছিলে বুধবাৰ, মঙলবাৰে, বুধবাৰে। তাৰ পৰা নাইকিয়া হ'ল, কথা বাৰ্তা নাই। মানুহজনী আৰু খা খবৰ একোৱে নাই। ফোন নম্বৰ ঘৰৰ পৰা দিছিলো লিখি পেলাই। তেওঁৰ মোবাইল আছিল নাই লগত? মোবাইল নাই, মোবাইল নাই। গতিকে এতিয়া ফোন নম্বৰটো দিছিলো হাতত, ফোন নম্বৰো নাই বুলি কৈছে, বেগ নাই বুলি কৈছে। কোনে কৈছে এই কথাকেইটা? এইকেইটা অৰুণ আৰু উত্তমে কৈ আছিলে। এতিয়া মই ক'লো যে কেলেকে নাই, তহঁতৰ লগত মই কৈছিলো যে তহঁতি খুৰা ক'ত নামিব চাবি তহঁতৰ, এনেকা বুলি সিহঁতক মই কৈ জনোৱাই পঠিয়াইছিলো। কিন্তু ইহঁতি কি কৰিলে, এতিয়া মোকতো আৰু কৈছে যে ককাই ক'ত নাই, খুৰা ক'ত নামি গ'ল মই নাজানো, এনেকা বুলি ক'লে। তেতিয়া নাজানো বুলি কওঁতে ল'ৰাকেইটা মানে বেলেগ ফালে গুচি গ'ল। গতিকে সিহঁতৰ মুখত নাম কি? নিৰ্মল গড়। নিৰ্মল গড়। অ। তেখেত এতিয়া সন্ধান নাই? নাই। এতিয়া মই সহায় সহযোগ বিচাৰিছোঁ, মালিকক কেনেকা ওলাব লাগে সেইটো আমাৰ মানে মই চিন্তাত মানে কৰি আছোঁ। সহযোগ বিচাৰিছে? চৰকাৰৰ পৰা। কি বিচাৰিছে? মানুহটো কেনে ধৰণত ওলাব পাৰোঁ সেইটো মানে সহযোগটো বিচাৰিছোঁ। Assam Focus.